ᱵᱟᱭᱵᱮᱞ ᱨᱮ ᱱᱩᱭ ᱚᱠᱚᱭ ᱞᱩᱛ ᱢᱮᱱᱟᱭ, ᱱᱩᱭ ᱫᱚ ᱡᱟᱨᱟ ᱦᱚᱸ ᱥᱛᱨᱤ ᱨᱮᱱᱟᱜ ᱨᱮᱥᱯᱮᱠᱴ ᱵᱟᱹᱱᱩᱜ ᱛᱟᱭᱟ, ᱟᱣᱨᱚᱛ ᱞᱟᱹᱜᱤᱫ ᱛᱷᱚᱲᱟ ᱦᱚᱸ ᱨᱮᱥᱯᱮᱠᱴ ᱵᱟᱹᱱᱩᱜ ᱛᱟᱭᱟ᱾ ᱟᱢ ᱜᱮ ᱮᱛᱚᱦᱚᱵ ᱵᱷᱤᱰᱤᱭᱳ ᱨᱮ ᱱᱤᱭᱟᱹᱢ ᱢᱮᱱ ᱠᱟᱫᱟ, ᱧᱮᱞ ᱞᱮ᱾ ᱩᱱᱤ ᱞᱩᱛ ᱜᱮ ᱚᱠᱚᱭ ᱨᱮᱱ ᱵᱟᱨᱭᱟ ᱠᱩᱲᱤ ᱠᱤᱱ ᱛᱟᱦᱮᱸ ᱠᱟᱱ, ᱟᱨ ᱩᱱᱠᱤᱱ ᱠᱩᱲᱤ ᱟᱡ ᱵᱟᱵᱟ ᱞᱩᱛ ᱩᱱᱤ ᱠᱤᱱ ᱧᱩ ᱵᱩᱞ ᱦᱚᱪᱚ ᱠᱮᱫᱮᱭᱟ ᱟᱨ ᱩᱱᱤ ᱥᱟᱶ ᱠᱤᱱ ᱜᱤᱛᱤᱡ ᱮᱱᱟ ᱟᱨ ᱠᱤᱱ ᱯᱨᱮᱜᱱᱮᱱᱴ ᱞᱮᱱᱟ᱾ ᱢᱚᱛᱞᱚᱵ ᱱᱩᱠᱤᱱ ᱠᱩᱲᱤ ᱫᱚ ᱟᱡ ᱵᱟᱵᱟ ᱴᱷᱮᱡ ᱠᱷᱚᱡ ᱜᱮᱠᱤᱱ ᱯᱨᱮᱜᱱᱮᱱᱴ ᱞᱮᱱᱟ᱾ ᱪᱮᱫ ᱜᱟᱞᱟᱛ ᱵᱟᱢ ᱧᱮᱞ ᱮᱫᱟ? ᱱᱚᱰᱮ ᱠᱷᱩᱫ ᱩᱱᱠᱤᱱ ᱠᱩᱲᱤ ᱟᱡ ᱵᱟᱵᱟ ᱠᱤᱱ ᱧᱩ ᱵᱩᱞ ᱦᱚᱪᱚᱭᱮᱫᱮ ᱠᱟᱱᱟ᱾ ᱵᱟᱵᱟ ᱠᱟᱱᱟᱭ ᱥᱮ ᱡᱟᱦᱟᱸᱭ ᱯᱩᱨᱩᱥ ᱜᱮ ᱱᱟᱥᱟ ᱦᱚᱪᱚᱭᱮᱫᱮ ᱠᱟᱱᱟ ᱥᱮ ᱩᱱᱤ ᱵᱮᱦᱳᱥ ᱮᱫᱮ ᱠᱟᱱᱟ, ᱩᱱᱤᱭᱟᱜ ᱢᱟᱨᱡᱤ ᱠᱮ ᱠᱷᱤᱞᱟᱯ ᱮᱢ ᱪᱟᱞᱟᱜ ᱠᱟᱱᱟ, ᱩᱱᱤᱭᱟᱜ ᱫᱚ ᱵᱟᱢ ᱰᱤᱥᱨᱮᱥᱯᱮᱠᱴ ᱮᱫᱟ? ᱩᱱᱤ ᱥᱚᱸᱜᱮ ᱵᱟᱹᱲᱤᱡ ᱮᱢ ᱠᱟᱹᱢᱤᱭᱮᱫᱟ, ᱩᱱᱤ ᱦᱳᱥ ᱨᱮ ᱵᱟᱭ ᱛᱟᱦᱮᱱ ᱠᱟᱱᱟ, ᱱᱤᱭᱟᱹ ᱫᱚ ᱵᱟᱢ ᱰᱤᱥᱨᱮᱥᱯᱮᱠᱴ ᱮᱫᱟ? ᱤᱧ ᱫᱚ ᱞᱩᱛ ᱫᱚ ᱵᱟᱹᱧ ᱰᱤᱯᱷᱮᱱᱰ ᱮᱫᱮ ᱠᱟᱱᱟ, ᱢᱮᱱᱠᱷᱟᱱ ᱩᱱᱤ ᱰᱤᱯᱷᱮᱱᱰ ᱞᱟᱭᱮᱠ ᱜᱮ ᱵᱟᱝ ᱠᱟᱱᱟ᱾ ᱢᱮᱱᱠᱷᱟᱱ ᱚᱠᱟᱴᱟᱜ ᱟᱢ ᱪᱮᱫ ᱮᱢ ᱪᱤᱠᱟᱹᱣ ᱠᱟᱫᱟ, ᱟᱨ ᱱᱚᱰᱮ ᱪᱮᱫ ᱠᱚ ᱜᱷᱚᱴᱱᱟ ᱨᱮ ᱪᱮᱫ ᱪᱮᱫ ᱠᱚ ᱦᱩᱭ ᱠᱟᱱᱟ, ᱚᱠᱚᱭ ᱪᱮᱫ ᱵᱟᱹᱲᱤᱡ ᱮ ᱠᱟᱹᱢᱤ ᱠᱮᱫᱟ, ᱠᱚᱢ ᱥᱮ ᱠᱚᱢ ᱚᱱᱟ ᱦᱚᱸ ᱛᱩᱞᱱᱟᱭ ᱢᱮ᱾ ᱱᱚᱰᱮ ᱱᱤᱭᱟᱹ ᱧᱮᱞᱚᱜᱚᱜ ᱠᱟᱱᱟ ᱡᱮ ᱞᱩᱛᱟᱜ ᱡᱮ ᱡᱤᱢᱢᱮᱫᱟᱨᱤ ᱛᱟᱦᱮᱸ ᱠᱟᱱ, ᱩᱱᱤ ᱟᱡ ᱵᱟᱭ ᱱᱤᱵᱷᱟᱹᱣ ᱠᱟᱫᱟ᱾ ᱟᱡ ᱜᱮ ᱠᱷᱩᱫ ᱮ ᱧᱩ ᱵᱩᱞ ᱠᱟᱱᱟ, ᱚᱠᱟ ᱵᱟᱵᱟᱣᱟᱜ ᱡᱤᱢᱢᱮᱫᱟᱨᱤ ᱛᱟᱦᱮᱸ ᱠᱟᱱ, ᱚᱱᱟ ᱵᱟᱭ ᱯᱩᱨᱟᱹᱣ ᱠᱟᱫᱟ᱾ ᱟᱨ ᱡᱟᱦᱟᱸ ᱛᱟᱠ ᱨᱮᱥᱯᱮᱠᱴ ᱨᱮᱱᱟᱜ ᱵᱟᱛ ᱠᱟᱱᱟ, ᱵᱟᱭᱵᱮᱞ ᱪᱮᱫ ᱮ ᱢᱮᱱ ᱮᱫᱟ? ᱢᱟᱛᱷᱟᱭ ᱚᱞ ᱟᱠᱟᱫ ᱵᱷᱟᱜᱤ ᱥᱚᱢᱵᱟᱫ, ᱚᱱᱟ ᱨᱮᱱᱟᱜ 5 ᱚᱫᱷᱭᱟᱭ 28 ᱯᱚᱫ ᱨᱮ, ᱡᱮ ᱡᱟᱦᱟᱸᱭ ᱢᱟᱹᱭᱡᱤ ᱩᱯᱚᱨ ᱛᱮ